ᱟᱪᱪᱷᱟ, ᱦᱮᱞᱳ ᱜᱟᱛᱮ ᱠᱚ, ᱛᱮᱦᱮᱧ ᱱᱚᱜᱼᱚᱭ ᱛᱟᱨᱟᱥᱤᱧ ᱮᱱ ᱜᱮᱭᱟ ᱦᱟᱸᱜ, ᱮᱱᱠᱷᱟᱱ ᱵᱞᱚᱜ ᱵᱷᱤᱰᱤᱭᱳ ᱠᱚᱫᱚ ᱵᱟᱹᱧ ᱟᱹᱜᱩ ᱫᱟᱲᱮ ᱠᱟᱣᱜᱼᱟ᱾ ᱱᱚᱜᱼᱚᱭ ᱱᱤᱛᱚᱜ ᱜᱮ ᱦᱟᱸᱜ ᱤᱧ ᱵᱞᱚᱜ ᱠᱟᱜᱼᱟ᱾ ᱟᱫᱚ ᱚᱱᱠᱟᱱ ᱵᱮᱥ ᱤᱭᱟᱹ ᱫᱷᱟᱨᱟ ᱫᱚ ᱦᱟᱸᱜ, ᱢᱟᱱᱮ ᱞᱳᱠᱮᱥᱚᱱ ᱠᱚᱫᱚ ᱦᱟᱸᱜ ᱵᱟᱹᱧ ᱫᱮᱠᱷᱟᱣ ᱟᱯᱮ ᱠᱟᱱ ᱛᱟᱵᱚᱱᱟ ᱛᱮᱦᱮᱧ ᱫᱚ, ᱦᱮᱸ ᱥᱮ᱾ ᱟᱨ ᱱᱚᱣᱟᱜᱤᱧ ᱞᱟᱹᱭᱮᱫᱼᱟ, ᱠᱷᱚᱵᱚᱨ ᱫᱚ ᱱᱚᱣᱟ ᱠᱟᱱᱟ, ᱠᱟᱛᱷᱟ ᱫᱚ ᱡᱮ ᱱᱚᱣᱟ ᱪᱮᱱᱮᱞ ᱨᱮ ᱢᱟᱱᱮ ᱟᱵᱚ ᱥᱟᱵᱥᱠᱨᱟᱭᱤᱵ ᱟᱹᱣᱨᱤ ᱠᱚ ᱯᱩᱨᱟᱹᱜ ᱛᱟᱵᱚᱱᱟ ᱟᱨ ᱵᱷᱤᱭᱩᱥ ᱦᱚᱸ ᱚᱱᱠᱟ ᱵᱟᱭ ᱵᱟᱲᱦᱟᱜ ᱠᱟᱱ ᱛᱟᱵᱚᱱᱟ᱾ ᱟᱫᱚ ᱟᱵᱚ ᱡᱟᱦᱟᱸᱭ ᱠᱚ ᱡᱩᱫᱤ ᱵᱚᱱ ᱧᱮᱞᱮᱫ ᱜᱮᱭᱟ, ᱦᱮᱸ ᱥᱮ, ᱮᱱᱠᱷᱟᱱ ᱱᱤᱦᱟᱹᱛ ᱵᱚᱱ ᱵᱟᱲᱦᱟᱣ ᱠᱚᱢᱟ, ᱵᱷᱤᱭᱩᱥ ᱵᱚᱱ ᱵᱟᱲᱦᱟᱜᱼᱟ ᱟᱨ ᱥᱟᱶᱛᱮ ᱥᱟᱵᱥᱠᱨᱟᱭᱤᱵ ᱠᱚᱵᱚᱱ ᱵᱟᱲᱦᱟᱣ ᱠᱚᱣᱟ ᱟᱨ ᱞᱟᱭᱤᱠ ᱥᱮᱭᱟᱨ ᱫᱚ ᱱᱤᱦᱟᱹᱛ ᱦᱩᱭᱩᱜ ᱜᱮ ᱛᱟᱵᱚᱱᱟ᱾ ᱟᱨ ᱛᱮᱦᱮᱧ ᱫᱚ ᱦᱟᱸᱜ ᱱᱚᱜᱼᱚ ᱱᱚᱝᱠᱟ, ᱱᱚᱜᱼᱚ ᱱᱚᱛᱮ ᱦᱮᱡ ᱦᱩᱭ ᱠᱟᱱᱟ ᱰᱩᱝᱨᱤ ᱥᱮᱱᱟᱜ, ᱱᱚᱜᱼᱚᱭ ᱧᱮᱞᱮᱫ ᱜᱮᱭᱟ ᱯᱮ ᱰᱩᱝᱨᱤ ᱫᱟᱨᱮ ᱨᱮ ᱢᱤᱱᱟᱹᱧᱟ ᱜᱟᱛᱮ ᱠᱚ᱾ ᱟᱨ ᱥᱟᱶᱛᱮ ᱦᱮᱡ ᱠᱟᱱᱟ ᱦᱟᱸᱜ ᱱᱩᱭ ᱛᱟᱨᱟᱱ, ᱧᱮᱞ ᱧᱟᱢᱮ ᱠᱟᱱ ᱜᱮᱭᱟ ᱯᱮ, ᱱᱩᱭ ᱫᱩᱲᱩᱵ ᱠᱟᱱᱟᱭ ᱦᱟᱸᱜ, ᱱᱩᱭ ᱛᱟᱨᱟᱱ ᱛᱤᱸᱜᱩ ᱠᱟᱱᱟ ᱱᱚᱰᱮ ᱵᱮᱴ ᱠᱟᱱᱟᱭ᱾ ᱟᱫᱚ ᱱᱤᱭᱟᱹᱜᱤᱧ ᱠᱟᱛᱷᱟᱧ ᱞᱟᱹᱭᱟ, ᱡᱟᱦᱟᱸ ᱛᱤᱱᱟᱹᱜ ᱚᱰᱤᱭᱮᱱᱥ ᱠᱚ ᱢᱮᱱᱟᱜ ᱯᱮ ᱛᱟᱵᱚᱱᱟ ᱟᱨ ᱡᱟᱦᱟᱸ ᱛᱤᱱᱟᱹᱜ ᱤᱭᱟᱹ ᱠᱚ ᱢᱮᱱᱟᱜ ᱠᱚᱣᱟ, ᱚᱱᱟ ᱪᱮᱫ ᱠᱚ ᱞᱟᱹᱭᱟ, ᱵᱷᱤᱣᱟᱨᱥ ᱠᱚ, ᱦᱮᱸ ᱥᱮ, ᱱᱟᱣᱟ ᱱᱟᱣᱟ ᱵᱷᱤᱣᱟᱨᱥ ᱠᱚ ᱢᱮᱱᱟᱜ ᱯᱮ ᱛᱟᱵᱚᱱᱟ, ᱟᱨ ᱩᱱᱠᱩ ᱫᱟᱭᱟ ᱠᱟᱛᱮᱫ ᱱᱚᱣᱟ ᱪᱮᱱᱮᱞ ᱱᱤᱦᱟᱹᱛ ᱯᱮ ᱥᱟᱵᱥᱠᱨᱟᱭᱤᱵ ᱠᱟᱜ ᱛᱟᱵᱚᱱᱟ ᱟᱨ ᱥᱟᱵᱥᱠᱨᱟᱭᱤᱵ ᱛᱟᱵᱚᱱ ᱯᱮ, ᱦᱚᱲ ᱠᱚᱦᱚᱸ ᱥᱮᱭᱟᱨ ᱟᱠᱚ ᱛᱟᱵᱚᱱ ᱯᱮ, ᱟᱨ ᱠᱚᱦᱚᱸ, ᱦᱮᱸ ᱥᱮ, ᱟᱵᱚᱨᱮᱱ ᱯᱷᱨᱮᱱᱰᱥ ᱠᱚ, ᱯᱷᱮᱢᱮᱞᱤ ᱢᱮᱢᱵᱟᱨᱥ ᱠᱚ᱾ ᱟᱨ ᱱᱤᱛᱚᱜ ᱱᱚᱣᱟ ᱛᱤᱞᱠᱟᱹ ᱵᱟᱵᱟ ᱤᱭᱩᱴᱩᱵᱽ ᱪᱮᱱᱮᱞ ᱨᱮ ᱟᱯᱮ ᱠᱚᱣᱟᱜ ᱟᱹᱰᱤ ᱟᱹᱰᱤ ᱥᱟᱯᱳᱨᱴ ᱫᱚᱨᱠᱟᱨᱚᱜ ᱠᱟᱱᱟ᱾ ᱟᱨ ᱱᱚᱣᱟ ᱪᱮᱱᱮᱞ ᱫᱚ ᱱᱟᱣᱟ ᱜᱮᱭᱟ ᱛᱚ, ᱥᱟᱱᱛᱟᱲ ᱤᱱᱰᱟᱥᱴᱨᱤ ᱵᱟᱞᱟ ᱠᱟᱱᱟ, ᱥᱟᱱᱛᱟᱲ ᱪᱮᱱᱮᱞ ᱠᱟᱱᱟ ᱦᱟᱸᱜ᱾ ᱟᱨ ᱦᱤᱱᱫᱤ ᱵᱟᱞᱟ ᱦᱚᱸ ᱢᱮᱱᱟᱜᱼᱟ, ᱤᱭᱩᱴᱩᱵᱽ ᱵᱟᱞᱟ ᱴᱮᱠ, ᱚᱱᱟ ᱨᱮᱫᱚ ᱮᱠᱮᱱ ᱴᱮᱠᱱᱳᱞᱚᱡᱤ ᱵᱟᱞᱟ ᱫᱚᱨᱠᱟᱨᱚᱜ ᱠᱟᱱᱟ ᱦᱟᱸᱜ ᱵᱷᱤᱰᱤᱭᱳ᱾ ᱟᱫᱚ ᱱᱚᱜᱼᱚ ᱱᱚᱝᱠᱟ ᱦᱟᱸᱜ, ᱦᱮᱸ ᱥᱮ᱾ ᱟᱫᱚ ᱚᱱᱟ ᱨᱮᱦᱚᱸ ᱵᱟᱹᱧ ᱤᱭᱟᱹ ᱫᱟᱲᱮᱭᱟᱜ ᱠᱟᱱᱟ, ᱴᱟᱭᱤᱢ ᱠᱚ ᱵᱟᱹᱧ ᱧᱟᱢ ᱫᱟᱲᱮᱭᱟᱜ ᱠᱟᱱᱛᱮ ᱵᱟᱹᱧ ᱵᱮᱱᱟᱣᱮᱫᱼᱟ, ᱵᱟᱹᱧ ᱟᱯᱞᱳᱰᱮᱫᱼᱟ ᱚᱱᱟ ᱠᱚᱨᱮ ᱦᱚᱸ ᱦᱟᱸᱜ᱾ ᱟᱨ ᱟᱞᱚᱯᱮ ᱤᱭᱟᱹᱜ ᱛᱟᱵᱚᱱᱟ ᱦᱟᱸᱜ᱾ ᱟᱨ ᱚᱱᱟ ᱨᱮᱦᱚᱸ ᱡᱟᱦᱟᱸᱭ ᱡᱩᱫᱤ ᱯᱮ ᱴᱷᱤᱠᱟᱹᱭᱮᱫ ᱛᱟᱵᱚᱱᱟ, ᱤᱭᱩᱴᱩᱵᱽ ᱵᱟᱞᱟ ᱴᱮᱠ ᱨᱮ ᱡᱟᱦᱟᱸᱭ ᱠᱚ ᱡᱩᱫᱤ ᱧᱮᱞ ᱥᱟᱱᱟᱭᱮᱫ ᱯᱮ ᱛᱟᱵᱚᱱᱟ, ᱚᱱᱟ ᱫᱚ ᱢᱳᱵᱟᱭᱤᱞ ᱵᱟᱠᱷᱨᱟ ᱛᱮ ᱡᱟᱦᱟᱸ ᱛᱤᱱᱟᱹᱜ ᱴᱮᱠᱱᱤᱠᱮᱞ ᱢᱮᱱᱟᱜᱼᱟ ᱥᱮ, ᱚᱱᱟ ᱠᱚ ᱵᱟᱠᱷᱨᱟ ᱛᱮ ᱚᱱᱟ ᱨᱮᱫᱚ ᱵᱷᱤᱰᱤᱭᱳ ᱟᱯᱞᱳᱰᱚᱜᱼᱟ ᱦᱟᱸᱜ᱾ ᱡᱟᱦᱟᱸᱭ ᱢᱮᱱᱫᱚ ᱢᱟᱱᱮ ᱱᱚᱝᱠᱟᱱ ᱵᱷᱤᱰᱤᱭᱳ ᱠᱚ ᱟᱯᱞᱳᱰᱚᱜᱼᱟ, ᱚᱱᱟ ᱫᱚ ᱦᱤᱱᱫᱤ ᱞᱮᱝᱜᱩᱭᱮᱡᱽ ᱛᱮ ᱟᱨ ᱦᱤᱱᱫᱤ ᱵᱟᱞᱟ ᱪᱮᱱᱮᱞ ᱠᱟᱱᱟ᱾ ᱡᱟᱦᱟᱸᱭ ᱟᱵᱚ ᱡᱩᱫᱤ ᱪᱮᱫᱚᱜ ᱥᱟᱱᱟᱭᱮᱫ ᱵᱚᱱᱟ, ᱡᱟᱦᱟᱸᱭ ᱡᱩᱫᱤ, ᱦᱮᱸ ᱥᱮ, ᱤᱭᱩᱴᱩᱵᱽ ᱪᱟᱹᱞᱩ ᱥᱟᱱᱟᱭᱮᱫ ᱠᱚᱣᱟ, ᱢᱮᱱᱠᱷᱟᱱ ᱟᱠᱚᱣᱟᱜ ᱟᱭᱰᱤ ᱢᱟᱱᱮ ᱚᱸᱰᱮ ᱠᱨᱤᱭᱮᱴ ᱥᱟᱱᱟᱭᱮᱫ ᱠᱚᱣᱟ, ᱢᱮᱱᱠᱷᱟᱱ ᱟᱠᱚᱣᱟᱜ ᱟᱭᱰᱤ ᱦᱚᱸ ᱵᱟᱝ ᱠᱚ ᱠᱨᱤᱭᱮᱴ ᱫᱟᱲᱮᱭᱟᱜᱼᱟ᱾ ᱩᱱᱠᱩ ᱠᱚ ᱵᱟᱠᱷᱨᱟ ᱛᱮ ᱥᱮ ᱤᱭᱩᱴᱩᱵᱽ ᱪᱮᱱᱮᱞ ᱪᱮᱫ ᱞᱮᱠᱟ ᱠᱚ ᱵᱮᱱᱟᱣᱟ ᱥᱮ ᱤᱭᱩᱴᱩᱵᱽ ᱪᱮᱱᱮᱞ ᱨᱮ ᱵᱷᱤᱰᱤᱭᱳ ᱪᱮᱫ ᱞᱮᱠᱟ ᱠᱚ ᱟᱯᱞᱳᱰᱟ, ᱟᱫᱚ ᱚᱱᱟ ᱤᱫᱤ ᱠᱟᱛᱮᱫ ᱱᱟᱦᱟᱜ᱾ ᱟᱫᱚ ᱚᱱᱟ ᱨᱮᱫᱚ ᱚᱱᱟ ᱤᱫᱤ ᱠᱟᱛᱮᱫ ᱦᱟᱸᱜ ᱢᱮᱱᱟᱜᱼᱟ ᱦᱟᱸᱜ, ᱵᱷᱤᱰᱤᱭᱳ ᱵᱮᱱᱟᱣ ᱠᱟᱱᱟ ᱠᱤᱪᱷᱩ ᱜᱟᱱ, ᱟᱨ ᱠᱤᱪᱷᱩ ᱫᱚ ᱦᱟᱸᱜ ᱵᱟᱝ ᱤᱭᱟᱹ ᱠᱟᱱᱟ᱾ ᱚᱱᱟᱨᱮ ᱱᱚᱣᱟ ᱥᱟᱱᱛᱟᱲ ᱪᱮᱱᱮᱞ ᱠᱷᱚᱱᱟᱜ ᱫᱚ ᱚᱱᱟ ᱫᱚ ᱠᱟᱹᱴᱤᱡ ᱠᱤᱪᱷᱩ ᱠᱚ ᱠᱚᱢ ᱟᱠᱟᱱᱟ, ᱟᱨ ᱥᱟᱵᱥᱠᱨᱟᱭᱤᱵ ᱠᱚ ᱩᱱᱟᱹᱜ ᱵᱟᱹᱱᱩᱜ ᱠᱚᱣᱟ ᱦᱟᱸᱜ, ᱟᱫᱚ ᱩᱱᱟᱹᱜ ᱵᱷᱤᱰᱤᱭᱳ ᱵᱟᱝ ᱟᱯᱞᱳᱰᱚᱜ ᱠᱟᱛᱮᱫ ᱦᱟᱸᱜ᱾ ᱟᱪᱪᱷᱟ ᱜᱟᱛᱮ ᱠᱚ, ᱟᱨ ᱚᱱᱟ ᱵᱟᱨᱮ ᱛᱮᱜᱮ ᱵᱷᱤᱰᱤᱭᱳᱧ ᱵᱮᱱᱟᱣ ᱵᱟᱲᱟᱭᱮᱫᱼᱟ ᱚᱱᱟ ᱤᱭᱩᱴᱩᱵᱽ ᱪᱮᱱᱮᱞ ᱨᱮᱫᱚ᱾ ᱟᱨ ᱱᱤᱝᱠᱟᱹ ᱜᱮ, ᱢᱟ ᱮᱱᱠᱷᱟᱱ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ ᱪᱮᱱᱮᱞ, ᱟᱨ ᱞᱟᱭᱤᱠ ᱥᱮᱭᱟᱨ ᱛᱟᱵᱚᱱ ᱯᱮ ᱱᱤᱦᱟᱹᱛ᱾ ᱢᱟ ᱮᱱᱠᱷᱟᱱ ᱡᱚᱦᱟᱨ ᱜᱮ, ᱱᱮᱠᱥᱴ ᱵᱷᱤᱰᱤᱭᱳ ᱨᱮ ᱛᱟᱺᱜᱤ ᱛᱟᱦᱮᱱ ᱯᱮ᱾